ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ᱾ ᱱᱤᱛ ᱨᱚᱡᱽᱱᱤ ᱢᱮᱢ ᱚᱱᱟ ᱥᱟᱶᱛᱮ ᱵᱷᱟᱜᱽᱢᱟᱛ ᱢᱩᱨᱢᱩ ᱜᱚᱢᱠᱮ ᱛᱟᱹᱠᱤᱱᱟᱜ ᱢᱤᱫ ᱠᱚᱞ ᱨᱮᱠᱚᱨᱰᱤᱝ ᱵᱷᱟᱭᱨᱟᱞᱚᱜ ᱠᱟᱱᱟ, ᱡᱟᱦᱟᱸ ᱨᱮᱫᱚ ᱜᱩᱦᱩᱢ ᱫᱤᱯᱤᱞ ᱨᱤᱱᱤᱡ ᱦᱤᱨᱳᱭᱤᱱ ᱱᱤᱥᱟ ᱦᱟᱸᱥᱫᱟ ᱚᱱᱟ ᱥᱟᱶᱛᱮ ᱢᱤᱴᱷᱩ ᱨᱟᱡᱽ ᱤᱫᱤ ᱟᱛᱮᱫ ᱟᱭᱢᱟ ᱠᱤᱪᱷᱩ ᱠᱤᱱ ᱜᱟᱞᱚᱪ ᱮᱫᱟ ᱠᱤᱱ, ᱚᱱᱟ ᱥᱟᱶᱛᱮ ᱟᱭᱢᱟ ᱜᱟᱱ ᱠᱟᱛᱷᱟ ᱥᱟᱢᱟᱝ ᱨᱮᱠᱤᱱ ᱟᱹᱜᱩᱭᱮᱫᱟ᱾ ᱚᱱᱟ ᱥᱟᱶᱛᱮ ᱱᱤᱛ ᱡᱟᱦᱟᱸ ᱞᱮᱠᱟ ᱧᱮᱞᱚᱜ ᱠᱟᱱᱟ ᱡᱮ ᱥᱟᱱᱛᱟᱲ ᱠᱩᱲᱤ ᱜᱤᱫᱟᱹᱨ ᱪᱷᱟᱹᱛᱤᱠ ᱠᱚᱲᱟ ᱜᱤᱫᱟᱹᱨ ᱴᱷᱮᱱ ᱠᱚ ᱪᱟᱞᱟᱜ ᱠᱟᱱᱟ, ᱚᱱᱟ ᱠᱚ ᱤᱫᱤ ᱟᱛᱮᱫ ᱦᱚᱸ ᱫᱚᱢᱮ ᱡᱟᱹᱥᱛᱤ ᱜᱮᱠᱤᱱ ᱜᱟᱞᱚᱪ ᱮᱫᱟ ᱥᱮ ᱫᱚᱢᱮ ᱡᱟᱹᱥᱛᱤ ᱜᱮ ᱟᱹᱠᱤᱱ ᱛᱟᱞᱟᱨᱮ ᱰᱤᱵᱮᱴ ᱥᱮᱱᱚᱜ ᱠᱟᱱᱟ ᱢᱮᱱᱛᱮ᱾ ᱛᱚ ᱫᱮᱞᱟ ᱮᱱᱠᱷᱟᱱ ᱚᱱᱟ ᱠᱚᱞ ᱨᱮᱠᱚᱨᱰᱤᱝ ᱨᱮᱱᱟᱜ ᱜᱮ ᱯᱩᱨᱟᱹ ᱠᱚᱞ ᱨᱮᱠᱚᱨᱰᱤᱝ ᱤᱧ ᱟᱸᱡᱚᱢ ᱟᱵᱚᱱ ᱠᱟᱱᱟ, ᱚᱱᱟ ᱛᱟᱭᱚᱢ ᱱᱚᱣᱟ ᱠᱚ ᱤᱫᱤ ᱟᱛᱮᱫ ᱥᱟᱱᱟᱢᱟᱜ ᱵᱚᱱ ᱵᱟᱲᱟᱭ ᱫᱟᱲᱮᱭᱟᱜᱼᱟ᱾ ᱦᱮᱞᱳ᱾ ᱦᱮᱞᱳ᱾ ᱚᱠᱚᱭ, ᱨᱚᱡᱽᱱᱤ ᱫᱟᱹᱭ ᱜᱮᱪᱮ? ᱦᱮᱸ, ᱦᱮᱸ᱾ ᱦᱚᱸ, ᱦᱚᱸ᱾ ᱤᱧ ᱱᱚᱛᱮ ᱨᱟᱭᱨᱚᱝᱯᱩᱨ ᱥᱩᱞᱟᱹᱭᱯᱟᱲ ᱥᱩᱨ ᱠᱮᱥᱚᱨᱜᱟᱲᱤᱭᱟᱹ ᱠᱷᱚᱱᱤᱧ ᱢᱮᱱᱮᱫᱼᱟ᱾ ᱦᱮᱸ, ᱞᱟᱹᱭ ᱢᱮ᱾ ᱦᱮᱸ ᱫᱟᱹᱭ, ᱟᱫᱚ ᱱᱚᱜᱼᱚᱭ ᱡᱮ ᱜᱩᱦᱩᱢ ᱫᱤᱯᱤᱞ ᱨᱮᱭᱟᱜ ᱠᱟᱛᱷᱟ, ᱱᱚᱣᱟ ᱫᱚ ᱩᱱᱤ ᱠᱚᱲᱟ ᱫᱚ ᱪᱤᱞᱤ ᱠᱚᱲᱟ ᱠᱟᱱᱟᱭ ᱫᱟᱹᱭ? ᱚᱦᱚᱧ ᱢᱮᱱ ᱠᱮᱭᱟ᱾ ᱵᱟᱢ ᱢᱮᱱ ᱠᱮᱭᱟ? ᱦᱮᱸ᱾ ᱚ᱾ ᱦᱳᱭ, ᱟᱫᱚ ᱪᱤᱠᱟᱹᱭᱮᱱᱟ ᱟᱫᱚ? ᱦᱳᱭ, ᱚᱱᱟᱜᱮ ᱢᱮᱱᱮᱫ ᱟᱹᱧ, ᱨᱟᱡᱽ ᱮ ᱚᱞᱮᱫ ᱫᱚ, ᱮᱱᱠᱷᱟᱱ ᱪᱤᱞᱤ ᱪᱤᱞᱤ ᱟᱯᱮᱱᱟᱜ ᱢᱤᱴᱷᱩ ᱨᱟᱡᱽ? ᱦᱮᱸ, ᱟᱫᱚ ᱪᱤᱠᱟᱹᱭᱮᱱᱟ ᱵᱚᱞᱮ? ᱦᱳᱭ, ᱟᱫᱚ ᱚᱱᱟᱜᱮ ᱤᱧ ᱦᱚᱸ ᱵᱟᱲᱟᱭ ᱥᱟᱱᱟᱧ ᱠᱟᱱ ᱛᱟᱦᱮᱸᱫ ᱡᱮ ᱪᱤᱞᱤ ᱠᱚᱲᱟ ᱠᱟᱱᱟᱭ᱾ ᱪᱮᱫ ᱵᱟᱲᱟᱭ ᱥᱟᱱᱟᱭᱮᱫ ᱢᱮ ᱛᱟᱦᱮᱸᱫ? ᱦᱳᱭ, ᱢᱮᱱᱮᱫ ᱟᱹᱧ ᱟᱵᱚ ᱥᱟᱱᱛᱟᱲ ᱦᱚᱯᱚᱱ ᱠᱟᱱᱟᱭ ᱪᱮ ᱵᱟᱝ ᱠᱟᱱᱟᱭ ᱢᱮᱱᱮᱫ᱾ ᱦᱳᱭ᱾ ᱦᱮᱞᱳ᱾ ᱦᱮᱸ, ᱞᱟᱹᱭ ᱢᱮ, ᱪᱤᱠᱟᱹᱭᱮᱱᱟ ᱟᱫᱚ? ᱦᱳᱭ, ᱟᱫᱚ ᱚᱱᱟᱜᱮ ᱵᱟᱲᱟᱭ ᱥᱟᱱᱟᱧ ᱠᱟᱱ ᱛᱟᱦᱮᱸᱫ, ᱟᱫᱚᱧ ᱢᱮᱱᱮᱫᱼᱟ, ᱱᱩᱠᱤᱱ ᱛᱟᱞᱟᱨᱮ ᱢᱟ ᱟᱹᱰᱤ ᱞᱮᱠᱟᱱ ᱠᱟᱛᱷᱟ ᱩᱰᱩᱠᱚᱜ ᱠᱟᱱᱟ, ᱟᱫᱚᱧ ᱢᱮᱱᱮᱫᱼᱟ, ᱱᱩᱭ ᱫᱚ ᱟᱵᱚ ᱠᱚᱲᱟ ᱪᱮ ᱵᱟᱝ ᱠᱟᱱᱟ, ᱚᱱᱠᱟ ᱢᱟ ᱚᱠᱚᱭ ᱦᱚᱸ ᱴᱷᱟᱹᱣᱠᱟᱹ ᱢᱟ ᱵᱟᱠᱚ ᱞᱟᱹᱭ ᱟᱵᱚᱱ ᱠᱟᱱᱟ᱾ ᱦᱮᱸ᱾ ᱦᱮᱸ, ᱡᱚᱛᱚ ᱦᱚᱲ ᱜᱮ ᱥᱟᱱᱛᱟᱲ ᱦᱚᱯᱚᱱ ᱞᱮᱠᱟ ᱜᱮᱵᱚ ᱢᱚᱱᱮᱭᱮ ᱠᱟᱱᱟ᱾ ᱢᱮᱱᱮᱫᱼᱟ ᱯᱟᱪᱮᱫ ᱞᱟᱲᱠᱟ ᱢᱩᱰᱟᱹ ᱜᱟᱱ ᱦᱩᱭ ᱠᱚᱜᱼᱟ ᱯᱟᱪᱮᱫ ᱢᱮᱱᱮᱫ᱾ ᱟᱪᱪᱷᱟ ᱫᱟᱹᱭ᱾ ᱵᱟᱹᱧ ᱵᱟᱲᱟᱭᱟ ᱤᱧ ᱫᱚ᱾ ᱦᱳᱭ ᱛᱚ, ᱦᱳᱭ ᱛᱚ᱾ ᱦᱳᱭ, ᱟᱫᱚ ᱟᱹᱵᱤᱱᱟᱜ ᱵᱷᱤᱰᱤᱭᱳ ᱠᱚᱞᱤᱧ ᱧᱮᱞ ᱵᱟᱲᱟ ᱟᱠᱟᱫᱼᱟ, ᱱᱚᱣᱟ ᱪᱤᱞᱤ, ᱤᱭᱟᱹ ᱠᱚᱨᱮ, ᱤᱭᱩᱴᱩᱵᱽ ᱠᱚᱨᱮ ᱱᱟᱜ, ᱚᱠᱚᱭ, ᱥᱟᱱᱛᱟᱞ ᱱᱤᱭᱩᱡᱽ ᱵᱚᱭ ᱨᱮ ᱧᱮᱞ ᱠᱮᱜᱼᱟ ᱞᱤᱧ, ᱟᱸᱡᱚᱢ ᱠᱮᱜᱼᱟ ᱞᱤᱧ ᱡᱮ ᱟᱵᱚ ᱥᱟᱱᱛᱟᱲ ᱦᱚᱯᱚᱱ ᱞᱮᱠᱟ ᱜᱮ ᱱᱟᱜ ᱞᱤᱧ, ᱟᱹᱞᱤᱧ ᱦᱚᱸᱞᱤᱧ ᱵᱩᱡᱷᱟᱹᱣ ᱠᱮᱜᱼᱟ᱾ ᱟᱫᱚᱧ ᱢᱮᱱᱮᱫᱼᱟ, ᱯᱟᱪᱮᱫ ᱵᱟᱝ ᱠᱟᱱᱟᱭ ᱢᱮᱱᱮᱫᱼᱟ ᱥᱟᱱᱛᱟᱲ ᱦᱚᱯᱚᱱ ᱫᱚ, ᱚᱱᱠᱟ ᱢᱟ ᱞᱟᱲᱠᱟ ᱢᱟᱦᱞᱮ ᱢᱩᱰᱟᱹ ᱠᱚᱦᱚᱸ ᱢᱮᱱᱟᱜ ᱟᱠᱟᱫ ᱠᱚᱜᱮᱭᱟ ᱛᱟᱵᱚ᱾ ᱟᱨᱮ, ᱥᱟᱱᱛᱟᱲ ᱠᱟᱱᱟᱭ ᱟᱨ ᱵᱟᱝ ᱠᱟᱱᱟᱭ, ᱚᱱᱟᱛᱮ ᱪᱮᱫ ᱯᱷᱟᱨᱟᱠ ᱯᱟᱲᱟᱜ ᱠᱟᱱᱟ? ᱢᱟᱱᱣᱟ ᱠᱟᱱᱟᱭ ᱛᱚ᱾ ᱦᱳᱭ ᱛᱚᱵᱮ, ᱢᱟᱱᱣᱟ ᱢᱟ ᱢᱟᱱᱣᱟ ᱠᱟᱱ ᱜᱮᱭᱟ᱾ ᱩᱱᱤᱭᱟᱜ ᱡᱟᱹᱛ ᱵᱟᱰᱟᱭ ᱠᱟᱛᱮ ᱫᱚᱢ ᱪᱤᱠᱟᱹᱭᱟ? ᱟᱫᱚ ᱡᱟᱹᱛ ᱢᱟᱱᱮ ᱡᱟᱹᱛ, ᱡᱟᱹᱛᱤ ᱯᱟᱹᱨᱤᱥ ᱨᱮᱜᱮ ᱱᱟᱦᱟᱜ ᱛᱟᱵᱚ ᱟᱵᱚᱣᱟᱜ ᱢᱟ ᱢᱤᱫᱴᱟᱝ ᱱᱟᱯᱟᱭ ᱢᱟ᱾ ᱟᱫᱚ ᱡᱩᱫᱤ ᱟᱵᱚ ᱥᱟᱱᱛᱟᱲ ᱦᱚᱯᱚᱱ ᱠᱩᱲᱤ ᱜᱤᱫᱽᱨᱟᱹ ᱠᱟᱱᱟᱭ ᱟᱨ ᱮᱴᱟᱜ ᱡᱟᱹᱛ ᱨᱮ ᱠᱷᱟᱱ ᱢᱟ, ᱚᱱᱟ ᱠᱟᱹᱴᱤᱡ ᱮᱴᱟᱜ ᱫᱷᱟᱨᱟᱜ ᱛᱟᱵᱚᱱᱟ ᱫᱚ᱾ ᱮᱴᱟᱜ ᱡᱟᱹᱛ ᱨᱮᱦᱚᱸ ᱠᱚ ᱪᱟᱞᱟᱜ ᱠᱟᱱ ᱜᱮᱭᱟ ᱟᱫᱚ ᱩᱱᱠᱩ ᱫᱚ᱾ ᱟᱫᱚ ᱪᱟᱞᱟᱣ ᱫᱚ ᱪᱟᱞᱟᱜ ᱠᱟᱱ ᱜᱮᱭᱟ, ᱟᱫᱚ ᱚᱸᱰᱮ ᱫᱚ ᱢᱟᱱᱟ ᱠᱟᱹᱴᱤᱡ ᱦᱩᱭᱩᱜᱼᱟ ᱡᱮ ᱱᱚᱣᱟ ᱫᱚ ᱟᱵᱚ ᱠᱷᱚᱱ ᱵᱷᱮᱜᱟᱨ ᱫᱷᱟᱨᱟᱜ ᱠᱟᱱᱟ, ᱚᱱᱟ ᱫᱚ ᱢᱮᱱ ᱜᱟᱱᱚᱜ ᱜᱮᱭᱟ ᱛᱚ? ᱚᱠᱟᱨᱮ ᱢᱮᱱ ᱜᱟᱱᱚᱜᱼᱟ? ᱚᱠᱟᱨᱮ ᱪᱟᱞᱟᱣ ᱠᱟᱛᱮ ᱚᱠᱚᱭᱮᱢ ᱢᱮᱛᱟᱭᱟ? ᱦᱮᱸ? ᱚᱠᱚᱭᱮᱢ ᱢᱮᱛᱟᱭᱟ? ᱚᱠᱚᱭᱟᱜ ᱚᱲᱟᱜ ᱨᱮ ᱪᱟᱞᱟᱣ ᱠᱟᱛᱮᱢ ᱢᱮᱱ ᱫᱟᱲᱮᱭᱟᱭᱟ? ᱢᱮᱱ ᱞᱮᱜᱟ ᱟᱠᱟᱫ ᱠᱚᱣᱟ ᱛᱚ ᱟᱯᱮ ᱡᱟᱦᱟᱸᱭ ᱚᱱᱠᱟ? ᱢᱮᱱ ᱵᱤᱰᱟᱹᱣ ᱫᱚ ᱵᱟᱝᱟ, ᱡᱩᱫᱤ ᱱᱤᱡᱮᱨᱤᱡ ᱢᱤᱥᱨᱟ ᱡᱩᱫᱤ ᱱᱚᱝᱠᱟ ᱵᱟᱹᱲᱤᱡᱟᱭ, ᱮᱱᱠᱷᱟᱱ ᱩᱱᱤ ᱢᱟᱢ ᱢᱮᱛᱟᱭ ᱜᱮᱭᱟ᱾ ᱫᱷᱚᱨᱟ ᱡᱮ ᱟᱢ ᱫᱚ ᱦᱩᱱᱟᱹᱝ ᱤᱧ ᱫᱟᱹᱭ ᱠᱟᱱᱟᱢ, ᱮᱱᱠᱷᱟᱱ ᱟᱢ ᱡᱩᱫᱤᱢ ᱵᱟᱹᱲᱤᱡᱟ, ᱮᱱᱠᱷᱟᱱ ᱢᱮᱱᱟᱹᱧ, "ᱮ ᱫᱟᱹᱭ, ᱱᱚᱣᱟ ᱫᱚ ᱵᱟᱭ ᱵᱮᱥᱚᱜᱚᱜ ᱠᱟᱱᱟ ᱪᱮ?" ᱮᱱᱠᱷᱟᱱ ᱤᱱᱟᱹᱜ ᱢᱟᱧ ᱢᱮᱛᱟᱢ ᱜᱮᱭᱟ᱾ ᱚᱱᱟ ᱫᱚ ᱪᱤᱠᱟᱹᱛᱮ ᱵᱟᱹᱲᱤᱡ ᱫᱚ ᱦᱩᱭᱱᱟ ᱵᱚᱞᱮ? ᱵᱩᱡᱷᱟᱹᱣ ᱵᱟᱹᱧ ᱧᱟᱢ ᱮᱫᱟ᱾ ᱦᱳᱭ ᱛᱚ, ᱵᱟᱝᱟ, ᱱᱤᱛᱚᱜ ᱡᱟᱦᱟᱸᱭ ᱟᱭᱟᱜ ᱠᱩᱥᱤ ᱛᱮ ᱵᱟᱯᱞᱟᱜ ᱠᱟᱱᱟ, ᱚᱱᱟ ᱫᱚ ᱵᱟᱹᱲᱤᱡ ᱫᱚ ᱪᱮᱫ ᱦᱩᱭᱱᱟ? ᱟᱡᱟᱜ ᱠᱩᱥᱤ ᱵᱟᱝ, ᱟᱡᱟᱜ ᱠᱩᱥᱤ ᱫᱚ ᱵᱟᱝᱟ᱾ ᱡᱩᱫᱤ ᱟᱵᱚᱣᱟᱜ ᱡᱟᱦᱟᱸ ᱛᱤᱱᱟᱹᱜ ᱛᱟᱵᱚᱱ ᱢᱮᱱᱟᱜᱼᱟ, ᱟᱵᱚᱣᱟᱜ ᱥᱤᱢᱟᱹ ᱛᱟᱵᱚᱱ, ᱚᱱᱟ ᱯᱟᱨᱚᱢ ᱫᱚ ᱵᱟᱭ ᱜᱟᱱᱚᱜᱼᱟ ᱪᱮ? ᱥᱤᱢᱟᱹ ᱫᱚ ᱪᱮᱫ ᱥᱤᱢᱟᱹ? ᱤᱧ ᱫᱚ ᱵᱟᱹᱧ ᱵᱩᱡᱽ ᱮᱫᱟ᱾ ᱥᱤᱢᱟᱹ ᱫᱚ ᱛᱮᱦᱮᱧ ᱫᱚ ᱟᱵᱚ ᱥᱟᱱᱛᱟᱲ ᱦᱚᱯᱚᱱ ᱠᱟᱱᱟ ᱵᱚ, ᱥᱟᱱᱛᱟᱲ ᱫᱚ ᱥᱟᱱᱛᱟᱲ ᱵᱷᱤᱛᱤᱨ ᱨᱮᱜᱮ ᱡᱟᱦᱟᱸ ᱟᱵᱚ ᱱᱤᱛᱚᱜ ᱢᱩᱨᱢᱩ ᱠᱟᱱᱟ ᱵᱚ, ᱦᱟᱸᱥᱫᱟ, ᱴᱩᱰᱩ, ᱢᱟᱨᱰᱤ, ᱦᱮᱢᱵᱨᱚᱢ ᱮᱢᱟᱱ ᱠᱚ ᱢᱮᱱᱟᱜ ᱟᱠᱟᱫ ᱠᱚᱣᱟ, ᱱᱩᱠᱩ ᱛᱟᱞᱟ ᱨᱮᱫᱚ ᱦᱩᱱᱟᱹᱝ ᱜᱟᱱᱚᱜᱼᱟ᱾ ᱟᱨ ᱮᱴᱟᱜ ᱡᱟᱦᱟᱸ ᱫᱚ ᱮᱴᱟᱜ ᱞᱟᱲᱠᱟ ᱢᱟ, ᱞᱮᱢᱩᱰᱟᱹ, ᱚᱱᱠᱟ ᱢᱟ ᱦᱚᱸᱛᱚ ᱵᱟᱭ ᱜᱟᱱᱚᱜ ᱛᱟᱵᱚᱱᱟ ᱪᱮ? ᱟᱫᱚ ᱵᱟᱯᱞᱟᱜ ᱠᱟᱱ ᱜᱮᱭᱟ, ᱜᱟᱱᱚᱜ ᱪᱤᱠᱟᱹ ᱫᱚ ᱜᱟᱱᱚᱜ ᱠᱟᱱ ᱜᱮᱪᱚ᱾ ᱜᱟᱱ ᱫᱚ ᱜᱟᱱᱚᱜ, ᱜᱟᱱ ᱫᱚ ᱜᱟᱱᱚᱜ ᱠᱟᱱ ᱜᱮᱭᱟ᱾ ᱟᱫᱚ ᱟᱹᱵᱤᱱ, ᱦᱳᱭ, ᱟᱢ ᱥᱟᱢᱟᱝ ᱨᱮ ᱡᱩᱫᱤ ᱢᱤᱫᱴᱟᱝ ᱠᱩᱲᱤ ᱜᱤᱫᱽᱨᱟᱹ ᱵᱟᱹᱲᱤᱡᱮᱜᱼᱟ, ᱮᱱᱠᱷᱟᱱ ᱢᱤᱫ ᱫᱷᱟᱣ ᱜᱟᱱ ᱢᱟ ᱢᱮᱛᱟᱭ ᱜᱮᱭᱟ ᱪᱮ ᱵᱤᱴᱤ᱾ ᱟᱨᱮ, ᱵᱟᱹᱲᱤᱡ ᱫᱚ ᱟᱢ ᱢᱮᱛᱟᱜ ᱠᱟᱱᱟ ᱛᱚ, ᱞᱮᱠᱤᱱ ᱵᱟᱹᱲᱤᱡ ᱫᱚ ᱚᱱᱟ ᱫᱚ ᱵᱟᱹᱲᱤᱡ ᱠᱟᱹᱢᱤ ᱛᱷᱚᱲᱟ ᱠᱟᱱᱟ ᱚᱱᱟ ᱫᱚ᱾ ᱟᱫᱚ ᱚᱠᱟ ᱞᱮᱠᱟ? ᱡᱟᱦᱟᱸᱭ ᱟᱭᱟᱜ ᱠᱩᱥᱤ ᱛᱮ, ᱡᱟᱦᱟᱸᱭ ᱟᱭᱟᱜ ᱠᱩᱥᱤ ᱛᱮ ᱵᱟᱯᱞᱟᱜ, ᱚᱱᱟ ᱫᱚ ᱵᱟᱹᱲᱤᱡ ᱫᱚ ᱪᱤᱠᱟᱹ ᱦᱩᱭᱩᱜᱼᱟ? ᱚᱱᱟ ᱵᱟᱹᱲᱤᱡ ᱫᱚ ᱵᱟᱹᱲᱤᱡ ᱜᱮᱵᱚ ᱢᱮᱛᱟᱜᱼᱟ ᱪᱮ? ᱚᱱᱟ ᱫᱚ ᱟᱢᱮᱢ ᱢᱮᱱᱫᱟ, ᱤᱧ ᱫᱚ ᱵᱟᱹᱧ ᱢᱮᱛᱟᱜ ᱠᱟᱱᱟ ᱚᱱᱟ ᱫᱚ ᱵᱟᱹᱲᱤᱡ ᱫᱚ᱾ ᱟᱨ ᱪᱤᱠᱟᱹᱛᱮ ᱵᱟᱹᱲᱤᱡ ᱫᱚ ᱵᱟᱢ ᱢᱮᱛᱟᱜᱼᱟ? ᱤᱧ ᱫᱚ ᱵᱟᱹᱧ ᱢᱮᱛᱟᱜ ᱠᱟᱱᱟ᱾ ᱟᱨ ᱦᱳᱭ, ᱚᱱᱟ ᱢᱟ ᱵᱟᱹᱲᱤᱡ ᱢᱟ ᱵᱟᱢ ᱢᱮᱛᱟᱜ ᱠᱟᱱᱟ, ᱢᱮᱱᱠᱷᱟᱱ ᱛᱮᱦᱮᱧ ᱱᱚᱜᱼᱚᱭ ᱡᱮ ᱜᱩᱦᱩᱢ ᱫᱤᱯᱤᱞ ᱨᱮᱭᱟᱜ ᱠᱟᱛᱷᱟ ᱚᱰᱚᱠᱚᱜ ᱠᱟᱱᱟ, ᱡᱟᱦᱟᱸᱭ ᱫᱮᱵᱟᱥᱤᱥ ᱢᱩᱨᱢᱩ ᱛᱟᱹᱠᱤᱱᱟᱜ ᱵᱷᱤᱰᱤᱭᱳ ᱨᱮ ᱟᱢᱮᱢ ᱢᱮᱱᱮᱫᱼᱟ ᱡᱮ ᱚᱠᱚᱭ ᱵᱟᱹᱲᱤᱡ ᱠᱟᱱᱟ, ᱚᱠᱚᱭ, ᱚᱱᱟ ᱥᱟᱞᱟ ᱵᱟᱛᱟᱣᱮᱫ ᱜᱮᱭᱟᱢ ᱥᱮ? ᱵᱟᱠᱚ ᱢᱮᱛᱟᱜ ᱢᱮᱭᱟ ᱠᱚ ᱵᱚᱦᱚᱛ ᱦᱚᱲ ᱟᱨ ᱠᱳᱨᱴ ᱨᱮᱠᱚ ᱵᱟᱯᱞᱟᱜ ᱠᱟᱱᱟ᱾ ᱠᱳᱨᱴ ᱫᱚ ᱥᱚᱝᱵᱤᱫᱷᱟᱱ ᱨᱮ ᱵᱟᱹᱲᱤᱡ ᱵᱟᱭ ᱢᱮᱛᱟᱜ ᱠᱟᱱ ᱠᱷᱟᱡ ᱫᱚ ᱱᱮ ᱦᱚᱲ ᱫᱚ ᱪᱮᱫ ᱮᱢ ᱵᱟᱹᱲᱤᱡ ᱠᱚ ᱢᱮᱛᱟᱜᱼᱟ? ᱵᱟᱝ, ᱦᱳᱭ, ᱚᱱᱟ ᱢᱟ ᱫᱚ ᱴᱷᱤᱠ ᱜᱮᱭᱟ᱾ ᱵᱟᱝᱟ, ᱛᱮᱦᱮᱧ ᱟᱢ ᱢᱮᱱᱮᱫ ᱟᱢ ᱤᱧ ᱵᱟᱹᱲᱤᱡ ᱤᱧ ᱢᱮᱛᱟᱜ ᱠᱟᱱᱟ, ᱟᱢ ᱫᱚ ᱵᱟᱹᱲᱤᱡ ᱵᱟᱢ ᱢᱮᱛᱟᱜ ᱠᱟᱱᱟ᱾ ᱟᱫᱚ ᱛᱮᱦᱮᱧ ᱡᱮ ᱚᱱᱮ ᱥᱳᱥᱟᱞ ᱢᱤᱰᱤᱭᱟ ᱨᱮ, ᱦᱳᱭ, ᱡᱟᱦᱟᱸ ᱤᱭᱟᱹ, ᱥᱟᱱᱛᱟᱞᱤ ᱱᱤᱭᱩᱡᱽ ᱵᱚᱭ ᱨᱮ ᱟᱢᱟᱜ ᱵᱷᱤᱰᱤᱭᱳ ᱵᱷᱟᱭᱨᱟᱞ ᱟᱠᱟᱱᱟ, ᱟᱫᱚ ᱚᱱᱟᱨᱮ ᱪᱤᱠᱟᱹᱛᱮᱢ ᱢᱮᱱ ᱫᱟᱲᱮᱭᱟᱜ ᱠᱟᱱᱟ ᱚᱱᱟ ᱫᱚ ᱵᱟᱹᱲᱤᱡ ᱠᱟᱱᱟ, ᱚᱠᱟ ᱫᱚ ᱵᱮᱥ ᱠᱟᱱᱟ? ᱚᱱᱟ ᱫᱚ ᱟᱠᱚ ᱠᱚ ᱠᱟᱹᱢᱤ ᱠᱟᱱᱟ, ᱟᱠᱚ ᱢᱟᱹᱨᱡᱤ, ᱟᱠᱚ ᱠᱚ ᱠᱟᱹᱢᱤ ᱠᱟᱱᱟ, ᱚᱱᱟ ᱨᱮ ᱟᱢ ᱦᱚᱸ ᱛᱚ ᱥᱟᱞᱟ ᱵᱟᱪᱷᱟᱣ ᱨᱤᱱᱤᱡ ᱵᱟᱝ ᱠᱟᱱᱟᱢ ᱫᱟᱹᱭ᱾ ᱠᱟᱹᱱᱩᱱ ᱟᱫᱷᱟᱨ ᱛᱮᱧ ᱢᱮᱱᱫᱟ ᱛᱚ, ᱠᱟᱹᱱᱩᱱ ᱟᱫᱷᱟᱨ ᱛᱮᱧ ᱢᱮᱱᱫᱟ ᱵᱟᱹᱲᱤᱡ ᱠᱟᱱᱟ᱾ ᱚᱠᱟ ᱞᱮᱠᱟᱱ ᱠᱟᱹᱱᱩᱱ? ᱠᱟᱹᱱᱩᱱ ᱨᱮ ᱡᱟᱦᱟᱸᱴᱟᱜ ᱵᱟᱹᱲᱤᱡ ᱢᱮᱱᱟᱜᱼᱟ, ᱚᱱᱟ ᱫᱚ ᱵᱟᱹᱲᱤᱡ ᱜᱮ ᱢᱮᱛᱟᱜᱼᱟ᱾ ᱪᱳᱨᱤ ᱪᱩᱯᱮ ᱡᱟᱦᱟᱸᱭᱟᱜ ᱵᱷᱤᱰᱤᱭᱳ ᱵᱮᱱᱟᱣ ᱫᱚ ᱵᱟᱹᱲᱤᱡ ᱜᱮᱭᱟ ᱮᱱᱛᱮᱫ᱾ ᱚᱱᱟ ᱫᱚ ᱜᱮᱨ ᱠᱟᱹᱱᱩᱱᱤ ᱜᱮᱭᱟ᱾ ᱚᱱᱟ ᱱᱤᱛᱚᱜ ᱡᱟᱦᱟᱸᱭ ᱩᱱᱤ ᱠᱩᱲᱤ ᱠᱚᱢᱯᱞᱮᱱ ᱞᱮᱠᱷᱟᱡ, ᱩᱱᱤ ᱠᱚᱲᱟ ᱡᱮᱞ ᱮ ᱪᱟᱞᱟᱜᱼᱟ᱾ ᱠᱟᱹᱱᱩᱱ ᱨᱮ ᱡᱟᱦᱟᱸᱴᱟᱜ ᱵᱟᱹᱲᱤᱡ ᱜᱮᱭᱟ, ᱚᱱᱟ ᱫᱚ ᱵᱟᱹᱲᱤᱡ ᱜᱮᱭᱟ᱾ ᱟᱫᱚ ᱵᱟᱹᱲᱤᱡ ᱢᱟᱛᱚ ᱫᱚ ᱱᱩᱠᱤᱱ ᱦᱚᱸ ᱵᱟᱢ ᱢᱮᱛᱟ ᱠᱤᱱ ᱠᱟᱱᱟ᱾ ᱛᱮᱦᱮᱧ ᱟᱢ ᱦᱚᱸ ᱵᱟᱢ ᱩᱱᱠᱤᱱ ᱫᱚ ᱤᱧ ᱦᱚᱸ ᱵᱟᱹᱲᱤᱡ ᱵᱟᱹᱧ ᱢᱮᱛᱟᱜ ᱠᱟᱱ, ᱚᱱᱟᱛᱮ ᱵᱟᱹᱧ ᱢᱮᱛᱟ ᱠᱤᱱ ᱠᱟᱱᱟ᱾ ᱚᱱᱟ ᱫᱚ ᱥᱚᱝᱵᱤᱫᱷᱟᱱ ᱨᱮᱦᱚᱸ ᱵᱟᱹᱲᱤᱡ ᱵᱟᱠᱚ ᱢᱮᱛᱟᱜ ᱠᱟᱱᱟ ᱛᱚ᱾ ᱥᱚᱝᱵᱤᱫᱷᱟᱱ ᱨᱮ ᱥᱮ ᱢᱤᱫᱴᱟᱝ ᱤᱱᱥᱟᱱᱤᱭᱚᱛ ᱦᱚᱸ, ᱢᱤᱫᱴᱟᱝ ᱢᱟᱱᱚᱛᱟ ᱦᱚᱸ ᱵᱟᱭ ᱢᱮᱱᱫᱟ ᱵᱚᱞᱮ ᱚᱱᱟ ᱫᱚ ᱵᱟᱹᱲᱤᱡ ᱠᱟᱱᱟ᱾ ᱟᱫᱚ ᱚᱱᱟ ᱢᱟ ᱴᱷᱤᱠ ᱜᱮᱢ ᱞᱟᱹᱭᱮᱜᱼᱟ, ᱟᱫᱚ ᱢᱤᱫᱴᱟᱝ ᱢᱟᱱᱚᱣ ᱫᱷᱚᱨᱚᱢ ᱦᱚᱸ ᱡᱟᱦᱟᱸᱴᱟᱜ ᱠᱚ ᱢᱮᱛᱟᱜ ᱠᱟᱱᱟ, ᱦᱤᱭᱩᱢᱟᱱ ᱨᱟᱭᱤᱴ ᱡᱟᱦᱟᱸᱴᱟᱜ ᱠᱚ ᱢᱮᱛᱟᱜ ᱠᱟᱱᱟ, ᱦᱤᱭᱩᱢᱟᱱ ᱨᱟᱭᱤᱴ ᱫᱚ ᱚᱱᱟ ᱚᱫᱷᱤᱠᱟᱨ ᱮᱢᱟ ᱠᱚ ᱠᱟᱱᱟ᱾ ᱚᱱᱟ ᱢᱟ ᱴᱷᱤᱠ᱾ ᱦᱚᱲ, ᱵᱟᱨᱭᱟ ᱮᱰᱟᱞᱴ ᱦᱚᱲ ᱠᱩᱥᱤ ᱠᱚ ᱫᱟᱲᱮᱭᱟᱜᱼᱟ᱾ ᱟᱫᱚ ᱚᱱᱟ ᱢᱟ ᱴᱷᱤᱠ ᱜᱮᱢ ᱢᱮᱱᱮᱫ, ᱟᱫᱚ ᱛᱮᱦᱮᱧ ᱱᱤᱛᱚᱜ ᱟᱢ ᱦᱚᱸ ᱵᱟᱢ ᱵᱟᱲᱟᱭᱟ ᱠᱚᱲᱟ ᱪᱤᱞᱤ ᱠᱟᱱᱟᱭ ᱢᱮᱱᱛᱮ, ᱮᱱᱠᱷᱟᱱ ᱟᱢ ᱦᱚᱸ ᱢᱮᱱᱮᱫ ᱟᱢ ᱵᱟᱝ ᱟᱵᱚ ᱦᱚᱲ ᱦᱚᱯᱚᱱ ᱠᱟᱱᱟᱭ, ᱦᱚᱲ ᱢᱮᱱᱠᱷᱟᱱ ᱫᱚ ᱦᱚᱲ ᱫᱚ ᱡᱚᱛᱚ ᱜᱮ ᱦᱚᱲ ᱟᱫᱚ ᱤᱧ ᱢᱟᱧ ᱢᱮᱱᱮᱫ ᱠᱟᱱ ᱮᱴᱟᱜ ᱠᱚᱲᱟ ᱠᱟᱱ ᱨᱮᱦᱚᱸ ᱚᱱᱟ ᱫᱚ ᱴᱷᱤᱠ ᱜᱮᱭᱟ, ᱤᱧ ᱚᱱᱟᱧ ᱢᱮᱱᱮᱫ ᱠᱟᱱ ᱛᱟᱦᱮᱸᱫ᱾ ᱟᱫᱚ ᱱᱤᱛᱚᱜ ᱦᱚᱸᱛᱚ ᱟᱢ ᱵᱟᱢ ᱠᱞᱤᱭᱟᱨ ᱟᱠᱟᱫ ᱜᱮᱭᱟ, ᱵᱟᱢ ᱯᱩᱥᱴᱟᱹᱣ ᱟᱠᱟᱫᱼᱟ ᱡᱮ ᱟᱵᱚ ᱠᱞᱤᱭᱟᱨ ᱵᱟ ᱠᱞᱤᱭᱟᱨ ᱨᱮᱭᱟᱜ ᱤᱧ ᱡᱟᱹᱨᱩᱲ ᱜᱮ ᱵᱟᱹᱱᱩᱜ ᱛᱤᱧ, ᱤᱧ ᱡᱟᱹᱨᱩᱲ ᱜᱮ ᱵᱟᱹᱱᱩᱜ ᱛᱤᱧ᱾ ᱤᱧ ᱢᱟᱧ ᱢᱮᱱᱮᱫ ᱠᱟᱱ ᱮᱴᱟᱜ ᱠᱚᱲᱟ ᱠᱟᱱ ᱨᱮᱦᱚᱸ ᱠᱳᱭ ᱫᱤᱠᱠᱟᱛ ᱵᱟᱝ ᱠᱟᱱᱟ᱾ ᱟᱫᱚ ᱟᱢ ᱱᱚᱣᱟ ᱦᱳᱭᱛᱚ ᱟᱠᱚ ᱵᱷᱤᱛᱤᱨ ᱨᱮ ᱡᱟᱦᱟᱸ ᱠᱚ ᱪᱤᱠᱟᱹᱭᱟ, ᱚᱸᱰᱮ ᱦᱚᱸᱛᱚ ᱟᱢᱟᱜ ᱢᱮᱱ ᱵᱟᱝ ᱫᱚᱨᱠᱟᱨ ᱠᱟᱱᱟ, ᱫᱟᱹᱭ, ᱡᱮ ᱱᱩᱭ ᱵᱟᱹᱲᱤᱡ ᱠᱮᱜᱼᱟᱭ, ᱱᱩᱭ ᱵᱮᱥ ᱟᱠᱟᱫᱼᱟᱭ, ᱚᱱᱟ ᱢᱟ ᱟᱢ ᱛᱚ ᱢᱮᱱ ᱨᱤᱱᱤᱡ ᱚᱫᱷᱤᱠᱟᱨ ᱦᱚᱲ ᱵᱟᱝ ᱠᱟᱱᱟ᱾ ᱥᱚᱝᱵᱤᱫᱷᱟᱱ ᱟᱫᱷᱟᱨ ᱛᱮ ᱨᱚᱲ ᱠᱮᱫᱟ ᱤᱧ ᱫᱚ᱾ ᱥᱚᱝᱵᱤᱫᱷᱟᱱ ᱟᱫᱷᱟᱨ ᱛᱮ ᱨᱚᱲ ᱠᱟᱫᱟ ᱵᱩᱜᱤ ᱵᱟᱹᱲᱤᱡ ᱫᱚ᱾ ᱮᱱᱠᱷᱟᱱ ᱥᱚᱝᱵᱤᱫᱷᱟᱱ ᱨᱮᱫᱚ ᱱᱟᱦᱟᱜ ᱢᱟᱱᱮ ᱟᱵᱚᱣᱟᱜ ᱡᱟᱦᱟᱸ ᱛᱤᱱᱟᱹᱜ ᱛᱟᱵᱚᱱ ᱱᱤᱭᱚᱢ ᱢᱮᱱᱟᱜᱼᱟ, ᱡᱮ ᱮᱴᱟᱜ ᱤᱧ ᱟᱵᱚᱣᱟᱜ ᱱᱤᱭᱚᱢ ᱵᱟᱹᱧ ᱢᱟᱱᱟᱣ ᱫᱟ ᱥᱮ, ᱤᱧ ᱥᱚᱝᱵᱤᱫᱷᱟᱱ ᱤᱧ ᱢᱟᱱᱟᱣ ᱫᱟ᱾ ᱟᱵᱚᱣᱟᱜ ᱱᱤᱭᱚᱢ ᱫᱚ ᱵᱚᱦᱚᱛ ᱜᱟᱞᱟᱛ ᱜᱮᱭᱟ᱾ ᱟᱵᱚᱣᱟᱜ ᱱᱤᱭᱚᱢ ᱨᱮᱫᱚ ᱠᱩᱲᱤ ᱦᱚᱲ ᱫᱚ ᱠᱳᱭ ᱢᱟᱱ ᱥᱚᱱᱢᱟᱱ ᱠᱳᱭ ᱤᱡᱽᱡᱚᱛ ᱵᱟᱠᱚ ᱧᱟᱢᱟ᱾ ᱮᱱᱠᱷᱟᱱ ᱟᱵᱚᱣᱟᱜ ᱱᱤᱭᱚᱢ ᱢᱟ ᱵᱮᱱᱟᱣ ᱜᱮ ᱵᱟᱹᱧ ᱵᱮᱱᱟᱣᱮᱫ ᱠᱟᱱ᱾ ᱟᱫᱚ ᱚᱱᱟᱛᱮ ᱮᱱᱠᱷᱟᱱ ᱥᱚᱝᱵᱤᱫᱷᱟᱱ ᱢᱟᱱᱟᱣ ᱵᱟᱛᱟᱣ ᱠᱷᱟᱹᱛᱤᱨ ᱛᱮᱜᱮ ᱟᱢ ᱫᱚ ᱚᱱᱟ ᱵᱷᱤᱰᱤᱭᱳ ᱨᱮᱫᱚᱢ ᱢᱮᱱ ᱠᱮᱜᱼᱟ ᱡᱮ ᱠᱩᱲᱤ ᱦᱚᱯᱚᱱ ᱦᱚᱸ ᱠᱚᱲᱟ ᱦᱚᱯᱚᱱ ᱞᱮᱠᱟ ᱫᱟᱣ ᱮᱢᱟ ᱠᱚ ᱫᱚᱨᱠᱟᱨ ᱜᱮ᱾ ᱦᱮᱸ, ᱦᱮᱸ᱾ ᱟᱫᱚ ᱫᱮ ᱚᱱᱠᱟ ᱢᱟ ᱤᱧ ᱢᱟ ᱟᱞᱟᱝ ᱵᱚᱭᱦᱟ ᱞᱟᱝ ᱛᱟᱦᱮᱱ ᱠᱷᱟᱱ ᱢᱟ ᱤᱧ ᱢᱟ ᱚᱱᱠᱟ ᱢᱟ ᱡᱮ ᱤᱧ ᱥᱚᱠᱛᱚᱧ ᱫᱟᱬᱟᱱ ᱠᱟᱱᱟ ᱦᱟᱴ ᱯᱟᱛᱟ ᱵᱟᱠᱷᱟᱱ ᱡᱟᱦᱟᱱᱟᱜ ᱜᱮ, ᱟᱞᱮ ᱠᱚᱲᱟ ᱦᱚᱯᱚᱱᱟᱜ ᱢᱟ ᱵᱷᱤᱱᱟᱹ ᱜᱮᱭᱟ᱾ ᱮᱱᱠᱷᱟᱱ ᱟᱢ ᱦᱚᱸ ᱡᱩᱫᱤᱢ ᱢᱮᱱᱟ ᱵᱟᱝᱟ ᱤᱧ ᱦᱚᱸ ᱠᱚᱲᱟ ᱦᱚᱯᱚᱱ ᱞᱮᱠᱟ ᱜᱮ᱾ ᱪᱮᱫᱟᱜ ᱯᱮ ᱫᱟᱬᱟᱱ ᱠᱟᱱᱟ? ᱵᱟᱝ, ᱦᱟᱴ ᱯᱟᱛᱟ ᱜᱮ ᱫᱟᱬᱟᱱ ᱵᱟᱹᱜᱤ ᱦᱩᱭᱩᱜᱼᱟ, ᱚᱱᱟ ᱢᱟ ᱜᱟᱞᱟᱛ ᱯᱮ ᱠᱟᱹᱢᱤᱭᱮᱫ ᱠᱟᱱᱟ᱾ ᱦᱟᱴ ᱯᱟᱛᱟ ᱫᱟᱬᱟ ᱠᱟᱛᱮ ᱜᱮ ᱢᱟᱯᱮ ᱠᱨᱟᱭᱤᱢ ᱮᱫ ᱠᱟᱱ ᱠᱩᱲᱤ ᱜᱤᱫᱽᱨᱟᱹ ᱥᱟᱶ᱾ ᱵᱟᱝᱟ᱾ ᱡᱟ ᱦᱩᱭᱩᱜ ᱠᱟᱱᱟ ᱦᱟᱴ ᱯᱟᱛᱟ ᱨᱮᱜᱮ ᱢᱟ ᱦᱩᱭᱩᱜ ᱠᱟᱱ, ᱚᱱᱟ ᱵᱟᱹᱜᱤ ᱯᱮ, ᱤᱧ ᱢᱮᱱᱮᱫ ᱠᱟᱱ᱾ ᱟᱫᱚ ᱜᱟᱞᱟᱛ ᱪᱤᱡᱽ ᱫᱚ ᱟᱞᱚ ᱯᱮ ᱠᱟᱹᱢᱤᱭᱟ᱾ ᱵᱟᱝᱟ, ᱛᱮᱦᱮᱧ ᱟᱞᱟᱝ ᱵᱚᱭᱦᱟ ᱠᱟᱱᱟ ᱞᱟᱝ, ᱴᱷᱤᱠ ᱜᱮᱭᱟ, ᱤᱧ ᱡᱟᱦᱟᱸ ᱥᱮᱫ ᱤᱧ ᱪᱟᱞᱟᱣ ᱟᱠᱟᱱᱟ, ᱵᱟᱠᱷᱟᱱ ᱡᱟᱦᱟᱱᱟᱜ ᱪᱮᱫ ᱤᱧ ᱪᱤᱠᱟᱹᱭᱮᱫᱼᱟ, ᱟᱢ ᱦᱚᱸᱢ ᱢᱮᱱᱟ, ᱵᱟᱝᱟ, ᱤᱧ ᱦᱚᱸ, ᱟᱞᱟᱝ ᱵᱚᱭᱦᱟ ᱠᱟᱱᱟ ᱞᱟᱝ, ᱟᱢ ᱦᱚᱸᱢ ᱫᱟᱬᱟᱱ ᱠᱟᱱᱟ, ᱤᱧ ᱦᱚᱸ ᱫᱟᱬᱟᱱ ᱫᱚᱨᱠᱟᱨ ᱜᱮ᱾ ᱮᱱᱠᱷᱟᱱ ᱟᱢᱟᱜ, ᱚᱱᱮ ᱢᱮᱱᱟ ᱠᱚ, ᱠᱩᱲᱤ ᱦᱚᱯᱚᱱ ᱡᱤᱭᱚᱱ ᱫᱚ ᱥᱮᱨᱢᱟ ᱡᱟᱹᱲᱤ ᱫᱟᱜ ᱯᱷᱚᱴᱠᱟ ᱞᱮᱠᱟ, ᱟᱨ ᱵᱟᱠᱷᱟᱱ ᱟᱫᱚ ᱤᱧ ᱢᱟ ᱚᱱᱟ ᱠᱚᱢᱟ ᱵᱟᱹᱧ ᱢᱟᱱᱟᱣᱮᱫ ᱠᱟᱱ, ᱥᱮᱨᱢᱟ ᱡᱟᱹᱲᱤ ᱥᱮ ᱯᱷᱟᱞᱱᱟ ᱡᱟᱹᱲᱤ, ᱚᱱᱟ ᱠᱚᱢᱟ ᱤᱧ ᱦᱚᱸ ᱵᱟᱹᱧ ᱢᱟᱱᱟᱣᱮᱫ ᱠᱟᱱ᱾ ᱤᱧ ᱢᱟ ᱚᱱᱟ ᱠᱚ ᱯᱚᱨᱤᱵᱷᱟᱥᱟ ᱜᱮ ᱵᱟᱹᱧ ᱢᱟᱱᱟᱣᱮᱫ ᱠᱟᱱ, ᱵᱚᱞᱮ ᱥᱮᱨᱢᱟ ᱡᱟᱹᱲᱤ ᱛᱚ ᱪᱮᱫ ᱡᱟᱹᱲᱤ᱾ ᱤᱧ ᱫᱚᱧ ᱵᱟᱲᱟᱭᱟ ᱠᱚᱲᱟ ᱠᱩᱲᱤ ᱫᱚ ᱥᱟᱱᱟᱢ ᱠᱚ ᱥᱚᱢᱟᱱ ᱜᱮᱭᱟ᱾ ᱥᱚᱢᱟᱱ ᱫᱚ ᱫᱮ ᱵᱟᱝ, ᱟᱫᱚ ᱥᱚᱢᱟᱱ ᱥᱟᱱᱟᱢ ᱜᱮ ᱪᱟᱸᱫᱳ ᱵᱚᱸᱜᱟ ᱜᱮ ᱵᱮᱱᱟᱣ ᱟᱠᱟᱫ ᱵᱚᱱᱟ᱾ ᱪᱟᱸᱫᱳ ᱵᱚᱸᱜᱟᱭ ᱵᱮᱱᱟᱣ ᱟᱠᱟᱫ ᱵᱚᱱᱟ, ᱦᱮᱸ ᱥᱮ? ᱥᱟᱱᱟᱢ ᱦᱚᱲ ᱜᱮ ᱤᱱᱟᱹ ᱰᱟᱦᱟᱨ ᱠᱷᱚᱡ ᱜᱮᱵᱚᱱ ᱦᱮᱡ ᱠᱟᱱᱟ᱾ ᱮᱥᱮ ᱛᱷᱚᱲᱟ ᱠᱟᱱᱟ ᱠᱩᱲᱤ ᱦᱚᱲ ᱦᱚᱸ ᱮᱴᱟᱜ ᱰᱟᱦᱟᱨ ᱛᱮᱠᱚ ᱦᱮᱡ ᱠᱟᱱᱟ, ᱠᱚᱲᱟ ᱦᱚᱲ ᱮᱴᱟᱜ ᱰᱟᱦᱟᱨ ᱛᱮᱠᱚ ᱦᱮᱡ ᱠᱟᱱᱟ᱾ ᱵᱟᱝ, ᱚᱱᱟ ᱰᱟᱦᱟᱨ ᱫᱚ ᱥᱚᱢᱟᱱ ᱜᱮᱭᱟ ᱨᱮᱦᱚᱸ, ᱢᱮᱱᱠᱷᱟᱱ ᱟᱵᱚᱣᱟᱜ ᱥᱤᱢᱟᱹ ᱢᱟ ᱛᱟᱵᱚᱱ ᱟᱞᱟᱜᱽ ᱜᱮᱭᱟ ᱥᱮ᱾ ᱛᱮᱦᱮᱧ ᱟᱢ ᱠᱩᱲᱤ ᱦᱚᱯᱚᱱ ᱡᱩᱫᱤ ᱟᱞᱟᱜᱽ ᱜᱮᱭᱟ, ᱚᱱᱟ ᱫᱚ ᱚᱠᱚᱭ ᱢᱮᱱ ᱫᱟᱲᱮᱭᱟᱜᱼᱟ? ᱚᱱᱟ ᱟᱢ ᱪᱤᱠᱟᱢ ᱢᱮᱱ ᱫᱟᱲᱮᱭᱟᱜᱼᱟ ᱵᱚᱞᱮ ᱟᱞᱟᱜᱽ ᱜᱮᱭᱟ? ᱚᱠᱟᱨᱮ ᱚᱞ ᱠᱟᱱ? ᱚᱠᱟᱨᱮ, ᱚᱠᱚᱭ ᱱᱚᱣᱟ ᱠᱟᱛᱷᱟ ᱨᱚᱲ ᱠᱟᱫᱟ ᱵᱚᱞᱮ ᱠᱚᱲᱟ ᱟᱨ ᱠᱩᱲᱤᱭᱟᱜ ᱫᱚ ᱟᱞᱟᱜᱽ ᱜᱮᱭᱟ? ᱚᱠᱚᱭ ᱚᱞ ᱠᱟᱫᱟ ᱱᱚᱣᱟ? ᱧᱮᱞ ᱢᱮ ᱫᱟᱹᱭ, ᱟᱵᱚ ᱚᱠᱚᱭ ᱢᱮᱱ ᱠᱟᱫᱟ? ᱟᱨ ᱡᱟᱦᱟᱸᱭ ᱢᱮᱱ ᱠᱟᱫᱟ, ᱤᱧ ᱩᱱᱤᱭᱟᱜ ᱠᱟᱛᱷᱟ ᱵᱟᱹᱧ ᱢᱟᱱᱟᱣ ᱛᱟᱭᱟ, ᱜᱟᱞᱟᱛ ᱜᱮ ᱨᱚᱲ ᱫᱟ᱾ ᱪᱮᱫᱟᱜ ᱜᱟᱞᱟᱛᱟ? ᱪᱤᱠᱟᱹᱛᱮ ᱟᱞᱟᱜᱽ ᱟᱞᱟᱜᱟ? ᱪᱮᱫᱟᱜ ᱟᱞᱟᱜᱽ ᱟᱞᱟᱜᱟ? ᱦᱮᱸ? ᱛᱮᱦᱮᱧ ᱠᱚᱲᱟ ᱦᱚᱲ ᱫᱚ ᱡᱟᱹᱥᱛᱤ ᱯᱟᱣᱟᱨ ᱮᱢ ᱮᱢᱟᱭᱟ, ᱠᱩᱲᱤ ᱦᱚᱲ ᱫᱚ ᱠᱚᱢ ᱯᱟᱣᱟᱨ ᱮᱢ ᱮᱢᱟᱭᱟ, ᱚᱱᱠᱟ ᱫᱚ ᱪᱮᱫᱟᱜ? ᱧᱮᱞ ᱢᱮ ᱫᱟᱹᱭ, ᱟᱢ ᱵᱟᱲᱟᱭ ᱜᱮᱭᱟᱢ ᱥᱮ, ᱟᱵᱚ ᱠᱩᱲᱤ ᱦᱚᱯᱚᱱ ᱫᱚ ᱡᱩᱫᱤ ᱯᱮ ᱪᱷᱟᱹᱰᱣᱤ ᱞᱮᱱᱠᱷᱟᱱ ᱵᱷᱤᱛᱟᱹᱨ ᱚᱲᱟᱜ ᱵᱟᱝ ᱠᱚ ᱵᱚᱞᱚᱱᱟ, ᱮᱢᱟᱱ ᱛᱮᱢᱟᱱ, ᱱᱚᱣᱟᱢ ᱵᱟᱲᱟᱭ ᱜᱮᱭᱟ ᱥᱮ? ᱪᱮᱫ ᱞᱮᱠᱟ, ᱪᱮᱫ ᱞᱮᱠᱟ? ᱡᱩᱫᱤ ᱢᱤᱫᱴᱟᱝ ᱠᱩᱲᱤ ᱦᱚᱯᱚᱱ ᱡᱟᱶᱟᱭ ᱞᱮᱱᱟᱭ, ᱪᱷᱟᱹᱰᱣᱤ ᱮᱱᱟᱭ, ᱮᱱᱠᱷᱟᱱ ᱟᱨ ᱫᱚᱦᱲᱟᱭ ᱡᱟᱶᱟᱭᱮᱱᱟ, ᱮᱱᱠᱷᱟᱱ ᱡᱟᱶᱟᱭ ᱚᱲᱟᱜ ᱨᱮ ᱫᱚᱦᱲᱟ ᱫᱚ ᱵᱷᱤᱛᱤᱨ ᱚᱲᱟᱜ ᱵᱟᱭ ᱵᱚᱞᱚ ᱫᱟᱲᱮᱭᱟᱜᱼᱟ, ᱱᱚᱣᱟ ᱠᱟᱛᱷᱟ ᱠᱚ ᱢᱮᱱ ᱛᱟᱵᱚᱱᱟ ᱪᱮ ᱟᱵᱚᱨᱮᱱ ᱦᱟᱯᱲᱟᱢ ᱠᱚ? ᱦᱮᱸ, ᱟᱫᱚ ᱚᱱᱟ ᱢᱟ ᱜᱟᱞᱟᱛ ᱠᱟᱱᱟ ᱛᱚ, ᱜᱟᱞᱟᱛ ᱠᱟᱱᱟ ᱛᱚ, ᱪᱮᱫᱟᱜ ᱵᱟᱭ ᱵᱚᱞᱚ ᱫᱟᱲᱮᱭᱟᱜᱼᱟ? ᱠᱚᱲᱟ ᱦᱚᱲ ᱜᱮ ᱵᱟᱨᱭᱟ ᱵᱟᱹᱦᱩ ᱵᱟᱭ ᱫᱚᱦᱚ ᱫᱟᱲᱮᱭᱟᱠᱚ, ᱵᱟᱨᱭᱟ ᱵᱟᱹᱦᱩ ᱮᱠᱫᱚᱢ ᱯᱮ ᱫᱚᱦᱚᱭᱮᱫ ᱠᱚᱣᱟ, ᱠᱩᱲᱤ ᱦᱚᱲ ᱫᱚ ᱩᱱᱟᱹᱜ ᱚᱫᱷᱤᱠᱟᱨ ᱧᱟᱢ ᱞᱮᱠ ᱠᱟᱱᱟ᱾ ᱟᱫᱚ ᱱᱚᱜᱼᱚ ᱱᱚᱝᱠᱟ ᱜᱮ, ᱟᱢ ᱦᱚᱸ ᱡᱩᱫᱤ ᱠᱚᱲᱟ ᱞᱮᱠᱟ ᱢᱚᱱᱮ ᱠᱷᱟᱹᱛᱤᱨ ᱛᱮᱜᱮ ᱟᱵᱚᱣᱟᱜ ᱰᱟᱢᱟᱰᱳᱞᱚᱜ ᱠᱟᱱᱟ᱾ ᱠᱚᱲᱟ ᱞᱮᱠᱟ ᱜᱮ, ᱤᱧᱟᱹᱜ ᱢᱚᱱᱮ ᱫᱚ ᱠᱚᱲᱟ ᱞᱮᱠᱟ ᱜᱮ ᱢᱮᱱᱟᱜᱼᱟ᱾ ᱡᱟᱦᱟᱸ ᱛᱤᱱᱟᱹᱜ ᱜᱮ ᱢᱤᱥᱨᱤ, ᱡᱟᱦᱟᱸ ᱛᱤᱱᱟᱹᱜ ᱯᱮ ᱨᱩᱣᱟᱹᱫᱤᱧ, ᱮᱜᱮᱨᱤᱧ, ᱤᱭᱟᱹ ᱫᱤᱧ ᱫᱚ᱾ ᱵᱟᱝ ᱜᱮ, ᱱᱚᱣᱟ ᱫᱚ ᱩᱪᱤᱛ ᱵᱟᱝ ᱠᱟᱱᱟ᱾ ᱪᱮᱫᱟᱜ? ᱮᱱᱠᱷᱟᱱ ᱟᱵᱚ ᱟᱵᱚ ᱵᱚ ᱛᱟᱲᱟᱢ ᱯᱟᱨᱚᱢᱟ ᱵᱚ᱾ ᱪᱮᱠᱟ ᱵᱚᱱ ᱛᱟᱦᱮᱱᱟ? ᱚᱱᱟ ᱫᱚ ᱤᱧ ᱢᱟᱧ ᱵᱟᱲᱟᱭᱟ, ᱵᱚᱞᱮ ᱡᱟᱦᱟᱸ ᱥᱚᱢᱟᱡᱽ ᱨᱮ ᱠᱩᱲᱤ ᱦᱚᱲᱟᱜ ᱤᱡᱽᱡᱚᱛ ᱛᱟᱦᱮᱱᱚᱜ ᱠᱟᱱᱟ ᱵᱟᱝ, ᱚᱱᱟ ᱥᱚᱢᱟᱡᱽ ᱨᱮᱜᱮ ᱠᱩᱲᱤ ᱦᱚᱲ ᱵᱟᱨᱟᱵᱟᱨ ᱚᱫᱷᱤᱠᱟᱨ ᱠᱚ ᱧᱟᱢ ᱜᱮ ᱞᱟᱦᱟᱜᱼᱟ᱾ ᱡᱟᱦᱟᱸ ᱥᱚᱢᱟᱡᱽ ᱨᱮ ᱠᱩᱲᱤ ᱦᱚᱲᱮᱢ ᱛᱟᱭᱱᱚᱢ ᱫᱮ ᱠᱟᱱᱟ, ᱛᱚ ᱵᱩᱡᱽ ᱚᱱᱟ ᱥᱚᱢᱟᱡᱽ ᱫᱚ ᱵᱟᱝ ᱞᱟᱦᱟᱜᱼᱟ᱾ ᱤᱧ ᱢᱟ ᱚᱱᱟᱧ ᱵᱟᱲᱟᱭᱟ᱾ ᱵᱟᱝ, ᱵᱟᱝ, ᱠᱩᱲᱤ ᱦᱚᱯᱚᱱ ᱦᱚᱸ ᱡᱩᱫᱤ ᱠᱚᱲᱟ ᱦᱚᱯᱚᱱ ᱞᱮᱠᱟ ᱫᱟᱣ ᱮᱢᱟ ᱫᱮᱭᱟ, ᱮᱱᱠᱷᱟᱱ ᱫᱚ ᱟᱵᱚ ᱫᱚ ᱟᱹᱰᱤ ᱡᱳᱨ ᱵᱚ ᱛᱟᱦᱮᱸ ᱵᱮᱲ ᱩᱛᱟᱹᱨᱚᱜᱼᱟ᱾ ᱮᱱᱠᱷᱟᱱ ᱠᱩᱲᱤ ᱦᱚᱯᱚᱱ ᱦᱚᱸ ᱩᱱᱤ ᱢᱮᱱᱟ ᱪᱮᱫ, ᱤᱧ ᱦᱚᱧ ᱡᱟᱶᱟᱭ ᱫᱟᱲᱮᱭᱟᱜ ᱜᱮᱭᱟ, ᱮᱱᱠᱷᱟᱱ ᱴᱟᱴᱠᱟ ᱢᱤᱫᱴᱷᱮᱱ ᱠᱷᱚᱱ ᱩᱪᱟᱹᱲ ᱠᱟᱛᱮ ᱮᱴᱟᱜ ᱨᱮᱦᱚᱸ ᱡᱟᱶᱟᱭ ᱫᱟᱲᱮᱭᱟᱜᱼᱟ᱾ ᱟᱨ ᱟᱫᱚ ᱪᱮᱫᱟᱜ ᱚᱱᱟ ᱡᱟᱶᱟᱭᱚᱜ ᱠᱟᱱ ᱜᱮᱪᱚ ᱠᱚ? ᱡᱟᱶᱟᱭ ᱫᱚᱠᱚ ᱡᱟᱶᱟᱭᱚᱜ ᱠᱟᱱ ᱜᱮᱭᱟ, ᱢᱮᱱᱠᱷᱟᱱ ᱟᱵᱚ ᱱᱚᱝᱠᱟ ᱫᱟᱲᱮᱭᱟᱜ ᱜᱮᱭᱟ ᱵᱚ ᱡᱮ ᱠᱚᱲᱟ ᱦᱚᱯᱚᱱ ᱪᱤᱠᱟᱛᱮ ᱵᱟᱹᱜᱤᱭᱮ ᱠᱟᱱᱟᱭ, ᱪᱮᱫᱟᱜ ᱮ ᱵᱟᱹᱜᱤᱭᱮ ᱠᱟᱱᱟ, ᱚᱱᱟ ᱦᱚᱸᱵᱚ ᱫᱟᱵᱟᱣ ᱫᱟᱲᱮᱭᱟᱜ ᱜᱮᱭᱟ᱾ ᱡᱩᱫᱤ ᱠᱩᱲᱤ ᱦᱚᱯᱚᱱ ᱦᱚᱸ ᱠᱚᱲᱟ ᱦᱚᱯᱚᱱ ᱞᱮᱠᱟ ᱫᱟᱣ ᱮᱢᱟ ᱫᱮᱭᱟ, ᱮᱱᱠᱷᱟᱱ ᱵᱚ ᱵᱟᱨᱟᱵᱟᱹᱨᱤᱭᱮᱱ ᱜᱮᱭᱟ᱾ ᱮᱱᱠᱷᱟᱱ ᱟᱵᱚ ᱦᱮᱸ ᱛᱚ, ᱟᱫᱚ ᱵᱷᱟᱞᱮ ᱠᱟᱛᱷᱟ ᱜᱮ, ᱵᱟᱨᱟᱵᱟᱹᱨᱤ ᱞᱮᱱᱠᱷᱟᱡ ᱜᱮ ᱢᱟ ᱵᱷᱟᱜᱮ᱾ ᱮᱱᱠᱷᱟᱱ ᱚᱠᱟ ᱞᱮᱠᱟ ᱨᱮᱵᱚ ᱫᱟᱵᱚᱱ ᱫᱟᱲᱮᱭᱟᱠᱚᱣᱟ? ᱵᱟᱝ, ᱚᱠᱟ ᱞᱮᱠᱟ ᱨᱮᱵᱚ ᱫᱟᱵᱚᱱ ᱫᱟᱲᱮᱭᱟᱠᱚᱣᱟ? ᱱᱚᱣᱟ ᱥᱚᱢᱟᱫᱷᱟᱱ ᱨᱮ ᱢᱟ ᱵᱟᱭ ᱦᱤᱡᱩᱜᱼᱟ ᱥᱮ ᱫᱟᱹᱭ? ᱫᱮᱠᱷᱚ, ᱠᱩᱲᱤ ᱜᱤᱫᱽᱨᱟᱹ ᱡᱮ ᱠᱚᱲᱟ ᱜᱤᱫᱽᱨᱟᱹ ᱠᱚ ᱵᱟᱹᱜᱤᱭᱟᱠᱚ ᱠᱟᱱᱟ, ᱛᱚ ᱵᱟᱹᱜᱤᱭᱟᱠᱚ ᱠᱚ, ᱟᱨ ᱜᱤᱫᱽᱨᱟᱹᱣᱟᱜ, ᱜᱤᱫᱟᱹᱨ ᱯᱤᱫᱟᱹᱨᱟᱜ ᱠᱷᱚᱨᱪᱟ ᱠᱚ ᱩᱴᱷᱟᱹᱣᱟ᱾ ᱵᱟᱝᱟ, ᱥᱚᱢᱯᱚᱛᱛᱤ ᱨᱮᱭᱟᱜ ᱵᱟᱨᱟᱵᱟᱨ, ᱥᱚᱢᱯᱚᱛᱛᱤ ᱨᱮᱭᱟᱜ ᱵᱟᱨᱟᱵᱟᱨ ᱵᱟᱴᱣᱟᱨᱟ ᱦᱩᱭ ᱞᱮᱱᱠᱷᱟᱱ ᱪᱮᱫ? ᱠᱩᱲᱤ ᱦᱚᱸ ᱟᱠᱚ ᱚᱲᱟᱜ ᱨᱮᱠᱚ ᱛᱟᱦᱮᱱᱟ, ᱠᱚᱲᱟ ᱦᱚᱸ ᱟᱠᱚ ᱚᱲᱟᱜ ᱨᱮᱠᱚ ᱛᱟᱦᱮᱱᱟ, ᱯᱨᱚᱵᱞᱮᱢ ᱜᱮ ᱪᱟᱵᱟᱜᱼᱟ᱾ ᱡᱟᱶᱟᱭ ᱚᱲᱟᱜ ᱨᱮ ᱛᱟᱦᱮᱸ ᱨᱮᱭᱟᱜ ᱪᱮᱫ ᱫᱚᱨᱠᱟᱨ? ᱠᱩᱲᱤ ᱵᱟᱠᱚ ᱛᱟᱦᱮᱱᱟ᱾ ᱮᱱᱠᱷᱟᱱ ᱡᱟᱦᱟᱸ ᱛᱤᱱᱟᱹᱜ ᱠᱚ ᱡᱟᱶᱟᱭᱚᱜ ᱠᱟᱱᱟ, ᱮᱱᱠᱷᱟᱱ ᱩᱱᱠᱩ ᱦᱚᱸ ᱚᱰᱚᱠ ᱤᱫᱤ ᱫᱚᱨᱠᱟᱨᱚᱜ ᱜᱮ ᱛᱚᱵᱮ᱾ ᱦᱮᱸ, ᱜᱚ ᱵᱟᱵᱟ ᱚᱲᱟᱜ ᱨᱮ ᱥᱚᱢᱯᱚᱛᱛᱤ ᱥᱟᱱᱟᱢ ᱠᱩᱲᱤ ᱮᱢᱟ ᱠᱚ ᱯᱮ, ᱪᱤᱞᱤ ᱦᱚᱸ ᱡᱟᱶᱟᱭ ᱚᱲᱟᱜ ᱨᱮ ᱵᱟᱠᱚ ᱛᱟᱦᱮᱱᱟ, ᱚᱲᱟᱜ ᱮᱢᱟ ᱟᱠᱚ ᱯᱮ, ᱮᱢᱟ ᱟᱠᱚ ᱯᱮ ᱫᱚ ᱵᱟᱝᱟ᱾ ᱟᱢ ᱦᱚᱸ ᱡᱟᱶᱟᱭ ᱚᱲᱟᱜ ᱨᱮ ᱛᱟᱦᱮᱸ ᱨᱮᱭᱟᱜ ᱫᱚᱨᱠᱟᱨ ᱪᱮᱫᱟᱜ ᱯᱟᱲᱟᱜ ᱠᱟᱱ ᱛᱟᱠᱚᱣᱟ ᱠᱩᱲᱤ? ᱪᱮᱫᱟᱜ ᱜᱚ ᱵᱟᱵᱟ ᱚᱲᱟᱜ ᱨᱮ ᱚᱫᱷᱤᱠᱟᱨ ᱵᱟᱠᱚ ᱧᱟᱢ ᱮᱫᱟ ᱚᱱᱟ ᱜᱮ? ᱟᱠᱚ ᱚᱲᱟᱜ ᱨᱮᱜᱮ ᱚᱫᱷᱤᱠᱟᱨ ᱠᱚ ᱧᱟᱢ ᱞᱮᱠᱷᱟᱱ ᱩᱱᱠᱩ ᱪᱮᱫᱟᱜ ᱠᱚ ᱡᱟᱶᱟᱭ ᱚᱲᱟᱜ ᱨᱮ? ᱠᱩᱲᱤ ᱦᱚᱲᱟᱜ ᱫᱚ ᱛᱷᱚᱲᱮ ᱫᱩᱠ ᱫᱚ ᱢᱮᱱᱟᱜᱼᱟ᱾ ᱠᱟᱹᱢᱤ, ᱠᱟᱹᱢᱤ, ᱠᱷᱟᱴᱟᱣ ᱞᱟᱸᱜᱟᱜ ᱠᱚ ᱵᱟᱥ᱾ ᱨᱩᱣᱟᱹᱜ ᱮᱜᱮᱨ ᱫᱟᱞ ᱛᱟᱯᱟᱢ ᱤᱱᱟᱹᱜᱮ᱾ ᱟᱫᱚ ᱫᱮ, ᱚᱱᱟ ᱢᱟ ᱢᱤᱫᱴᱟᱝ ᱥᱚᱢᱟᱫᱷᱟᱱ ᱨᱮᱢᱟ ᱵᱟᱝ ᱦᱤᱡᱩᱜ ᱠᱟᱱᱟ ᱥᱮ ᱛᱟᱵᱚ᱾ ᱥᱚᱢᱟᱫᱷᱟᱱ ᱫᱚ ᱵᱟᱨᱟᱵᱟᱨᱤ ᱨᱮᱭᱟᱜ ᱚᱫᱷᱤᱠᱟᱨ ᱮᱢ ᱮᱢᱟᱭ ᱠᱷᱟᱡ ᱜᱮ ᱦᱩᱭᱩᱜᱼᱟ᱾ ᱵᱟᱝ, ᱚᱱᱠᱟ ᱫᱚ ᱵᱟᱭ ᱫᱚᱨᱠᱟᱨᱟ ᱥᱮ᱾ ᱦᱩᱭ ᱫᱟᱲᱮᱭᱟᱜᱼᱟ, ᱟᱢᱟᱜ ᱱᱚᱡᱚᱨ ᱨᱮᱫᱚ ᱵᱟᱭ ᱜᱟᱱᱚᱜ ᱠᱟᱱᱟ, ᱤᱧᱟᱹᱜ ᱱᱚᱡᱚᱨ ᱨᱮᱫᱚ ᱜᱟᱱᱚᱜ ᱠᱟᱱ ᱜᱮᱭᱟ᱾ ᱱᱚᱜᱼᱚ ᱱᱚᱝᱠᱟ ᱜᱮ ᱟᱢ ᱛᱮᱦᱮᱧ ᱟᱢ ᱫᱚ ᱥᱚᱢᱟᱡᱽ ᱨᱮᱱᱟᱜ ᱠᱟᱛᱷᱟ ᱱᱟᱯᱟᱭ ᱱᱟᱯᱟᱭᱮᱢ ᱞᱟᱹᱭᱟ, ᱟᱨᱦᱚᱸ ᱛᱮᱦᱮᱧ ᱟᱢ ᱫᱚ ᱞᱟᱹᱭᱟ, ᱮᱱᱠᱷᱟᱱ ᱫᱚ ᱦᱚᱲ ᱪᱮᱫ ᱠᱚ ᱢᱮᱱᱟ? ᱦᱚᱲ ᱫᱚ ᱤᱧ ᱫᱚ ᱪᱮᱫ ᱤᱧ ᱵᱚᱛᱚᱨ ᱠᱚ ᱠᱟᱱᱟ? ᱦᱚᱲᱟᱜ ᱢᱮᱱᱛᱮᱧ ᱪᱟᱞᱟᱣ ᱞᱮᱱᱠᱷᱟᱱ ᱢᱟ ᱤᱧ ᱢᱟ ᱚᱱᱮ ᱠᱚ ᱢᱮᱱ ᱞᱮᱠᱟ ᱦᱮᱞᱳ᱾ ᱯᱟᱥ ᱠᱟᱛᱮ ᱠᱚ ᱫᱚᱦᱚᱭᱤᱧᱟ᱾ ᱦᱚᱲᱟᱜ ᱢᱮᱱᱛᱮ, ᱵᱟᱵᱟ ᱦᱚᱲᱟᱜ ᱢᱮᱱᱛᱮ ᱟᱭᱳ ᱦᱚᱲ ᱠᱚ ᱪᱟᱞᱟᱜ ᱠᱷᱟᱡ ᱫᱚ ᱩᱱᱠᱩ ᱫᱚ ᱵᱟᱵᱟ ᱦᱚᱲᱟᱜ ᱟᱱᱰᱟᱨ ᱨᱮ ᱛᱟᱦᱮᱱ ᱦᱩᱭᱩᱜᱼᱟ ᱛᱚ᱾ ᱟᱫᱚ ᱫᱟᱹᱭ, ᱛᱮᱦᱮᱧ ᱫᱚ ᱟᱡᱟᱫᱤ ᱠᱮ ᱞᱤᱭᱮ, ᱵᱟᱨᱟᱵᱟᱨᱤ ᱠᱮ ᱞᱤᱭᱮ ᱫᱚ ᱵᱟᱵᱟ ᱦᱚᱲ ᱠᱷᱚᱡ ᱪᱮᱛᱟᱱ ᱨᱚᱲ ᱦᱩᱭᱩᱜᱼᱟ ᱛᱚ᱾ ᱵᱟᱵᱟ ᱦᱚᱲ ᱫᱚ ᱟᱭᱳ ᱦᱚᱲ ᱛᱷᱚᱲᱟ ᱤᱡᱽᱡᱚᱛ ᱫᱚᱠᱚ ᱮᱢᱟ ᱠᱚᱣᱟ᱾ ᱩᱱᱠᱩ ᱫᱚᱠᱚ ᱢᱮᱱᱟ, ᱵᱚᱞᱮ, ᱤᱧᱟᱹᱜ ᱞᱟᱛᱟᱨ, ᱡᱟᱸᱜᱟ ᱞᱟᱛᱟᱨ ᱨᱮ ᱛᱟᱦᱮᱱ ᱢᱮ, ᱤᱧᱟᱹᱜ ᱩᱝᱞᱤ ᱨᱮ ᱱᱟᱪᱟᱜ ᱢᱮ, ᱵᱟᱲᱟ ᱫᱚ ᱚᱱᱟ ᱠᱟᱱ ᱛᱤᱧᱟ᱾ ᱤᱧᱟᱹᱜ ᱢᱟ ᱚᱱᱟ ᱢᱟ ᱠᱟᱱ ᱜᱮ ᱵᱟᱝ ᱠᱟᱱ ᱛᱤᱧ, ᱵᱚᱞᱮ, ᱵᱟᱵᱟ ᱦᱚᱲᱟᱜ ᱡᱟᱸᱜᱟ ᱞᱟᱛᱟᱨ ᱨᱮ ᱛᱟᱦᱮᱱ ᱨᱮᱭᱟᱜ ᱢᱟ ᱤᱧᱟᱹᱜ ᱢᱟ ᱚᱱᱟ ᱢᱟ ᱠᱟᱱ ᱜᱮ ᱵᱟᱝ ᱠᱟᱱ ᱛᱤᱧ᱾ ᱟᱫᱚ ᱟᱢ ᱫᱚ ᱪᱮᱫ ᱮᱢ ᱢᱮᱱᱟ, ᱡᱩᱫᱤ ᱛᱮᱦᱮᱧ ᱡᱩᱫᱤ ᱟᱢ ᱱᱟᱦᱟᱜ ᱫᱟᱹᱭ ᱠᱟᱱ ᱛᱤᱧᱟ, ᱢᱮᱱᱠᱷᱟᱱ ᱛᱮᱧᱟᱝ ᱜᱮ ᱡᱟᱦᱟᱸᱭ ᱦᱩᱭ ᱠᱚᱜᱼᱟᱭ, ᱦᱩᱭᱩᱜᱼᱟᱭ, ᱮᱱᱠᱷᱟᱱ ᱩᱱᱤ ᱫᱚ ᱟᱢᱟᱜ ᱟᱱᱰᱟᱨ ᱨᱮ ᱛᱟᱦᱮᱱ ᱫᱚᱨᱠᱟᱨ ᱟᱢ ᱫᱚ᱾ ᱵᱟᱝ, ᱪᱮᱫᱟᱜ ᱞᱟᱹᱜᱤᱫ ᱤᱧᱟᱹᱜ ᱟᱱᱰᱟᱨ ᱨᱮ ᱛᱟᱦᱮᱱᱟ? ᱟᱫᱚ ᱡᱚ ᱠᱟᱱᱟ ᱥᱟᱦᱤ ᱠᱟᱢ, ᱡᱚ ᱠᱟᱱᱟ ᱥᱟᱦᱤ ᱠᱟᱢ, ᱟᱯᱱᱟ ᱥᱟᱦᱤ ᱥᱟᱦᱤ ᱠᱟᱢ ᱠᱟᱨᱚ, ᱜᱟᱞᱟᱛ ᱠᱟᱢ ᱠᱤᱥᱤ ᱠᱚ ᱱᱟᱦᱤ ᱠᱟᱨᱱᱟ ᱦᱟᱭ᱾ ᱵᱟᱝ, ᱵᱟᱝ, ᱟᱢ ᱫᱚ ᱢᱤᱫᱴᱟᱝ ᱫᱚ ᱟᱢ ᱫᱟᱹᱭ ᱠᱟᱱᱟ, ᱢᱤᱫᱴᱟᱝ ᱛᱮᱧᱟᱝ ᱴᱷᱮᱱ ᱮᱢ ᱢᱮᱭᱟᱞᱮ, ᱮᱱᱠᱷᱟᱱ ᱩᱱᱤᱭᱟᱜ ᱠᱟᱛᱷᱟ ᱦᱚᱸ ᱢᱟᱱᱟᱣ ᱵᱟᱛᱟᱣ ᱦᱩᱭᱩᱜ ᱛᱟᱢᱟ, ᱪᱮ ᱩᱱᱤ ᱥᱚᱢᱢᱟᱱ ᱦᱩᱭᱩᱜ ᱛᱟᱢᱟ᱾ ᱵᱟᱝ, ᱵᱟᱝ, ᱜᱟᱞᱟᱛ ᱠᱟᱛᱷᱟ ᱮᱢ ᱢᱮᱛᱟᱹᱧ ᱠᱷᱟᱡ ᱫᱚ ᱵᱟᱹᱧ ᱟᱸᱡᱚᱢ ᱛᱟᱭᱟ᱾ ᱚᱱᱟ ᱛᱮᱧᱟᱝ ᱢᱮᱱ ᱠᱟᱛᱮ ᱫᱚ ᱠᱳᱭ ᱤᱡᱽᱡᱚᱛ ᱵᱟᱹᱱᱩᱜᱼᱟ᱾ ᱵᱟᱝ, ᱵᱟᱝ, ᱚᱱᱟ ᱢᱟ, ᱜᱟᱞᱟᱛ ᱵᱟᱝ᱾ ᱚᱱᱟ ᱢᱟ ᱛᱟᱦᱮᱱ ᱜᱮᱭᱟ᱾ ᱥᱟᱦᱤ ᱜᱟᱞᱟᱛ ᱨᱮᱭᱟᱜ ᱵᱩᱡᱽ ᱥᱩᱡᱽ ᱫᱚ ᱤᱧᱟᱹᱜ ᱦᱚᱸ ᱢᱮᱱᱟᱜ ᱛᱤᱧᱟᱹ ᱛᱚ᱾ ᱟᱜᱟᱨ ᱜᱟᱞᱟᱛ ᱪᱤᱡᱽ ᱮᱢ ᱢᱮᱛᱟᱹᱧ ᱠᱷᱟᱡ ᱫᱚ ᱵᱟᱹᱧ ᱟᱸᱡᱚᱢ ᱛᱟᱭᱟ᱾ ᱵᱟᱝ, ᱵᱟᱝ, ᱚᱱᱟ ᱢᱟ ᱡᱚᱛᱚ ᱦᱚᱲ ᱜᱮᱵᱚ ᱢᱮᱱᱟ ᱡᱮ, ᱫᱷᱚᱨᱟ ᱡᱟᱠ, ᱛᱮᱧᱟᱝ ᱛᱮᱦᱮᱧ ᱵᱟᱹᱲᱤᱡ ᱠᱟᱛᱷᱟᱭ ᱢᱮᱱᱟ, ᱮᱱᱠᱷᱟᱱ ᱚᱱᱟ ᱵᱚ ᱢᱮᱛᱟᱭᱟ, "ᱛᱮᱧᱟᱝ ᱵᱟᱹᱲᱤᱡ ᱮᱢ, ᱤᱧ ᱫᱟᱹᱭ ᱜᱮ ᱪᱮᱫᱟᱜ ᱮᱢ ᱫᱟᱞ ᱠᱮᱫᱮ ᱠᱟᱱᱟ?" ᱚᱱᱟ ᱵᱚ ᱢᱮᱱ ᱜᱮᱭᱟᱞᱮ ᱥᱮ? ᱦᱮᱸ᱾ ᱦᱳᱭ, ᱚᱱᱟᱜᱮ᱾ ᱟᱫᱚ ᱮᱱᱛᱮ ᱨᱮᱦᱚᱸ ᱛᱮᱧᱟᱝ ᱠᱟᱹᱴᱤᱡ ᱵᱟᱢ, ᱠᱟᱹᱴᱤᱡ ᱥᱚᱢᱢᱟᱱ ᱵᱟᱢ ᱮᱢᱟᱭᱟ, ᱛᱮᱦᱮᱧ ᱫᱚ ᱛᱮᱧᱟᱝ ᱦᱤᱨᱞᱟᱹ ᱦᱚᱸᱞᱮ ᱮᱢ ᱠᱟᱢᱟ ᱥᱮ ᱟᱢ ᱫᱚ? ᱥᱚᱢᱢᱟᱱ ᱫᱚ ᱵᱟᱨᱟᱵᱟᱨᱤ ᱨᱮᱭᱟᱜ ᱡᱤᱱᱤᱥ ᱠᱟᱱᱟ᱾ ᱟᱡ ᱥᱚᱢᱢᱟᱱ, ᱩᱱᱤ ᱦᱚᱸ ᱤᱧ ᱥᱚᱢᱢᱟᱱ ᱮᱢᱚᱜ ᱦᱩᱭᱩᱜ ᱛᱟᱭᱟ ᱟᱨ ᱤᱧ ᱦᱚᱸ ᱩᱱᱤ ᱥᱚᱢᱢᱟᱱᱤᱧ ᱮᱢᱟᱭᱟ᱾ ᱮᱭᱥᱟ ᱫᱚ ᱵᱟᱝ ᱦᱩᱭᱩᱜᱼᱟ ᱵᱚᱞᱮ ᱩᱱᱤ ᱜᱮ ᱡᱟᱹᱥᱛᱤ ᱥᱚᱢᱢᱟᱱᱤᱧ ᱮᱢᱟᱣᱟᱭᱟ, ᱚᱱᱠᱟ ᱫᱚ ᱵᱟᱝ ᱦᱩᱭᱩᱜ ᱠᱟᱱᱟ ᱤᱧ ᱴᱷᱮᱱ ᱫᱚ᱾ ᱵᱟᱝᱟ, ᱵᱟᱝᱟ, ᱚᱱᱠᱟ ᱠᱟᱲᱟ ᱵᱟᱵᱟ ᱦᱚᱲ ᱠᱟᱱᱟᱭ, ᱚᱱᱟ ᱢᱮᱱᱛᱮ ᱵᱚᱞᱮ ᱡᱟᱹᱥᱛᱤ ᱥᱚᱢᱢᱟᱱᱤᱧ ᱮᱢᱟᱣᱟᱭᱟ, ᱚᱱᱟ ᱫᱚ ᱵᱟᱝ ᱦᱩᱭᱩᱜᱼᱟ᱾ ᱵᱟᱝᱟ, ᱵᱟᱝ, ᱚᱱᱟ ᱫᱚ ᱥᱚᱢᱢᱟᱱ ᱫᱚ ᱮᱢ ᱦᱩᱭᱩᱜ ᱜᱮᱭᱟ ᱪᱮ ᱫᱟᱹᱭ? ᱵᱟᱝ, ᱵᱟᱝ, ᱤᱧ ᱫᱚ ᱵᱟᱹᱧ ᱮᱢᱟ ᱠᱚᱣᱟ, ᱟᱞᱮ ᱚᱲᱟᱜ ᱨᱮ ᱪᱤᱞᱤ ᱦᱚᱸ ᱵᱟᱵᱟ ᱦᱚᱲ ᱥᱚᱢᱢᱟᱱ ᱵᱟᱹᱧ ᱮᱢᱟ ᱠᱚᱣᱟ᱾ ᱵᱟᱨᱟᱵᱟᱨᱤ ᱨᱮ ᱥᱚᱵ ᱠᱩᱪ ᱦᱩᱭᱩᱜᱼᱟ᱾ ᱮᱱᱠᱷᱟᱱ ᱚᱲᱟᱜ ᱨᱮ ᱡᱟᱦᱟᱸᱭ ᱵᱮᱴᱟ ᱦᱚᱸ, ᱡᱟᱦᱟᱸᱭ ᱵᱟᱵᱟ ᱦᱚᱸ᱾ ᱛᱮᱦᱮᱧ ᱚᱲᱟᱜ ᱨᱮ ᱡᱩᱫᱤ ᱢᱮᱱᱟᱢᱟ, ᱮᱱᱠᱷᱟᱱ ᱚᱲᱟᱜ ᱨᱮ ᱫᱟᱫᱟ ᱛᱟᱠᱚ, ᱟᱭᱳ ᱠᱚ, ᱵᱟᱵᱟ ᱠᱚ, ᱩᱱᱠᱩ ᱫᱚ ᱥᱚᱢᱢᱟᱱ ᱮᱢᱟ ᱠᱚᱣᱟ ᱪᱮ ᱵᱟᱝ? ᱵᱟᱝ, ᱵᱟᱝ, ᱡᱩᱫᱟᱹ ᱛᱮᱫᱚ ᱥᱚᱢᱢᱟᱱ ᱮᱢᱚᱜ ᱨᱮ ᱪᱮᱫ ᱫᱚ? ᱤᱧ ᱥᱚᱢᱢᱟᱱ ᱤᱧ ᱮᱢᱟ ᱠᱚ ᱠᱟᱱ ᱠᱷᱟᱡ ᱫᱚ ᱟᱠᱚ ᱦᱚᱸᱛᱚ ᱠᱚ ᱮᱢᱟᱣᱟᱹᱧ ᱠᱟᱱᱟ᱾ ᱟᱠᱚ ᱠᱚ ᱮᱢᱟᱹᱧ ᱠᱟᱱᱟ, ᱚᱱᱟᱛᱮᱧ ᱮᱢᱟᱣ ᱠᱟᱱᱟ᱾ ᱵᱟᱠᱚ ᱮᱢᱟᱹᱧ ᱠᱷᱟᱡ ᱤᱧ ᱵᱟᱹᱧ ᱮᱢᱟ ᱠᱚᱣᱟ᱾ ᱦᱳᱭ ᱛᱚ, ᱮᱱᱠᱷᱟᱱ ᱛᱮᱦᱮᱧ ᱫᱚ ᱵᱟᱵᱟ ᱛᱟᱹᱠᱤᱱ ᱢᱮᱱᱟᱜ ᱠᱤᱱᱟ, ᱦᱟᱲᱟᱢ ᱵᱩᱲᱦᱤ ᱟᱹᱠᱤᱱ, ᱮᱱᱠᱷᱟᱱ ᱩᱱᱠᱤᱱ ᱥᱚᱢᱢᱟᱱ ᱢᱟ ᱵᱟᱝᱟ, ᱮᱱᱠᱷᱟᱱ ᱩᱱᱠᱤᱱ ᱢᱟ ᱥᱚᱢᱢᱟᱱ ᱵᱟᱝ ᱮᱢᱟ ᱠᱤᱱᱟ᱾ ᱥᱚᱢᱢᱟᱱ ᱢᱟᱱᱮ ᱪᱮᱫ? ᱥᱚᱢᱢᱟᱱ ᱢᱟᱱᱮ ᱪᱮᱫ? ᱪᱮᱫ ᱥᱚᱢᱢᱟᱱ? ᱥᱚᱢᱢᱟᱱ ᱨᱮᱭᱟᱜ ᱪᱮᱫ ᱯᱚᱨᱤᱵᱷᱟᱥᱟ ᱞᱟᱹᱭ ᱢᱮ? ᱥᱚᱢᱢᱟᱱ ᱫᱚ, ᱥᱚᱢᱢᱟᱱ ᱨᱮᱭᱟᱜ ᱯᱚᱨᱤᱵᱷᱟᱥᱟ ᱡᱩᱫᱤ ᱵᱟᱢ ᱴᱷᱤᱠᱟᱹ ᱫᱟᱲᱮᱭᱟᱜᱼᱟ, ᱮᱱᱠᱷᱟᱱ ᱪᱮᱫ ᱤᱧ ᱢᱮᱛᱟᱢᱟ, ᱞᱟᱹᱭ ᱢᱮ? ᱟᱨ ᱞᱟᱹᱭ ᱢᱮ ᱮᱱᱛᱮ, ᱚᱠᱟᱴᱟᱜ ᱢᱮᱛᱟᱜ ᱠᱟᱱᱟ? ᱜᱩᱞᱟᱢᱤ ᱜᱮ ᱥᱚᱢᱢᱟᱱ ᱮᱢ ᱢᱮᱛᱟᱜ ᱠᱟᱱᱟ ᱥᱮ? ᱫᱩᱥᱨᱮ ᱠᱤ ᱜᱩᱞᱟᱢᱤ ᱠᱟᱨᱱᱟ ᱜᱮ ᱥᱚᱢᱢᱟᱱ ᱫᱮᱱᱟᱢ ᱢᱮᱛᱟᱜ ᱠᱟᱱᱟ ᱥᱮ ᱪᱮᱫ? ᱵᱟᱝᱟ, ᱛᱮᱦᱮᱧ ᱫᱚ ᱟᱞᱮ ᱚᱲᱟᱜ ᱨᱮᱫᱚ ᱚᱱᱠᱟ ᱠᱟᱞᱪᱟᱨ ᱵᱟᱹᱱᱩᱜᱼᱟ, ᱚᱱᱠᱟ ᱠᱟᱞᱪᱟᱨ ᱵᱟᱹᱱᱩᱜᱼᱟ ᱡᱮ ᱵᱚᱞᱮ ᱵᱟᱵᱟᱣᱟᱜ ᱠᱟᱛᱷᱟ ᱟᱸᱡᱚᱢ ᱜᱮ ᱦᱩᱭᱩᱜᱼᱟ ᱥᱮ ᱜᱚᱜᱚᱣᱟᱜ ᱠᱟᱛᱷᱟ ᱟᱸᱡᱚᱢ ᱜᱮ ᱦᱩᱭᱩᱜᱼᱟ᱾ ᱜᱚᱜᱚ ᱚᱱᱠᱟᱱ ᱠᱟᱛᱷᱟ ᱟᱞᱮ ᱴᱷᱮᱱ ᱨᱚᱲ ᱜᱮ ᱵᱟᱠᱚ ᱨᱚᱲᱟ, ᱚᱱᱠᱟᱱ ᱰᱤᱢᱟᱱᱰ ᱜᱮ ᱵᱟᱠᱚ ᱰᱤᱢᱟᱱᱰᱟ᱾ ᱟᱪᱪᱷᱟ, ᱛᱮᱦᱮᱧ ᱫᱷᱚᱨᱟ ᱡᱚ ᱵᱟᱵᱟᱭ ᱫᱩᱲᱩᱵ ᱟᱠᱟᱱᱟ ᱪᱮᱭᱟᱨ ᱨᱮ, ᱢᱮᱛᱟᱢᱟᱭ, "ᱵᱤᱴᱤ, ᱫᱩᱥᱨᱮ ᱛᱟᱞᱟᱝ ᱦᱟᱱᱟ ᱟᱹᱜᱩ ᱜᱚᱫ ᱠᱟᱜ ᱢᱮ᱾" ᱮᱱᱠᱷᱟᱱ ᱮᱠ ᱢᱤᱱᱤᱴ, ᱦᱳᱞᱰ ᱢᱮ, ᱦᱳᱞᱰ ᱢᱮ, ᱦᱳᱞᱰ ᱢᱮ᱾ ᱟᱹᱜᱩᱭᱟᱢ ᱪᱮ ᱵᱟᱝᱟ? ᱮᱠ ᱢᱤᱱᱤᱴ᱾ आप जिस व्यक्ति से बात कर रहे हैं, उन्होंने आपके कॉल को होल्ड पर रखा है। कृपया लाइन पर बने रहें। The person you are speaking with has put your call on hold. Please stay on the line. ᱛᱚ ᱱᱤᱛ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱡᱮ ᱨᱟᱡᱽᱱᱤ ᱢᱮᱢ ᱛᱟᱹᱠᱤᱱ ᱠᱚᱞ ᱠᱤᱱ ᱦᱳᱞᱰ ᱠᱮᱫᱟ, ᱚᱱᱟ ᱛᱟᱭᱚᱢ ᱜᱮ ᱠᱤᱪᱷᱩ ᱜᱷᱟᱹᱲᱤᱡ ᱛᱟᱭᱚᱢ ᱜᱮ ᱵᱷᱟᱜᱽᱢᱟᱛ ᱢᱩᱨᱢᱩ ᱜᱚᱢᱠᱮ ᱛᱟᱹᱠᱤᱱ ᱟᱹᱠᱤᱱᱟᱜ ᱠᱚᱞ ᱠᱤᱱ ᱰᱤᱥᱠᱟᱱᱮᱠᱴ ᱠᱮᱫᱟ᱾ ᱛᱚ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱚᱯᱤᱱᱤᱭᱚᱱ, ᱪᱮᱫ ᱵᱤᱪᱟᱹᱨ ᱫᱷᱟᱨᱟ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨ ᱱᱚᱣᱟ ᱠᱚ ᱤᱫᱤ ᱠᱟᱛᱮ ᱛᱟᱭᱚᱢ ᱫᱟᱨᱟᱢ ᱡᱟᱦᱟᱱᱟᱜ ᱜᱮ ᱟᱯᱰᱮᱴ ᱦᱤᱡᱩᱜᱼᱟ, ᱤᱧ ᱚᱵᱚᱥᱥᱳᱭ ᱵᱟᱲᱟᱭ ᱦᱚᱪᱚ ᱵᱚᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾